ᱡᱚᱛᱚ ᱠᱚ ᱡᱤᱥᱩ ᱢᱟᱨᱟᱝ᱾ ᱛᱮᱦᱮᱧ ᱵᱚᱱ ᱧᱮᱞᱟ ᱵᱷᱟᱜᱮ ᱥᱚᱢᱵᱟᱫ ᱡᱚᱦᱚᱱᱮ ᱚᱞ ᱠᱟᱫ ᱞᱮᱠᱟ, ᱪᱮᱯᱴᱟᱨ 15 ᱵᱷᱟᱨᱥ 5 ᱨᱮ ᱱᱚᱝᱠᱟ ᱚᱞ ᱟᱠᱟᱱᱟ, "ᱤᱧ ᱜᱮ ᱫᱟᱨᱠᱷᱟ ᱱᱟᱹᱲᱤ, ᱟᱯᱮ ᱫᱚ ᱰᱟᱹᱨ ᱠᱚ᱾ ᱚᱠᱚᱭ ᱤᱧ ᱨᱮ ᱛᱟᱦᱮᱱ ᱠᱟᱱ ᱟᱨ ᱤᱧ ᱫᱚ ᱩᱱᱤ ᱨᱮ, ᱩᱱᱤ ᱫᱚ ᱟᱹᱰᱤ ᱡᱚᱭᱮ ᱡᱚᱜᱼᱟ᱾ ᱮᱱᱛᱮ ᱤᱧ ᱵᱮᱜᱚᱨ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾" ᱵᱷᱟᱜᱮ ᱥᱚᱢᱵᱟᱫ ᱵᱚᱱ ᱟᱸᱡᱚᱢ ᱠᱮᱫᱟ᱾ ᱡᱤᱥᱩᱭ ᱢᱮᱱᱫᱟᱭ, "ᱤᱧ ᱜᱮ ᱫᱟᱨᱠᱷᱟ ᱱᱟᱹᱲᱤ ᱫᱚ ᱟᱨ ᱟᱯᱮ ᱠᱚᱫᱚ ᱰᱟᱹᱨ ᱠᱚ᱾" ᱡᱮᱞᱮᱠᱟ ᱫᱟᱨᱠᱷᱟ ᱱᱟᱹᱲᱤ ᱠᱷᱚᱱ ᱰᱟᱹᱨ ᱠᱚ ᱚᱪᱚᱜ ᱜᱤᱰᱤ ᱞᱮᱱᱠᱷᱟᱱ ᱥᱮ ᱟᱵᱚ ᱵᱚᱱ ᱢᱟᱜ ᱜᱤᱰᱤ ᱞᱮᱠᱷᱟᱱ, ᱚᱱᱟ ᱰᱟᱹᱨ ᱠᱚᱫᱚ ᱢᱤᱫ ᱫᱤᱱ ᱦᱤᱞᱳᱜ ᱨᱚᱦᱚᱲᱚᱜᱼᱟ ᱟᱨ ᱨᱚᱦᱚᱲ ᱠᱟᱛᱮ ᱚᱱᱟ ᱫᱚ ᱥᱟᱦᱟᱱ ᱦᱩᱭᱩᱜᱼᱟ᱾ ᱟᱨ ᱟᱵᱚ ᱡᱚᱛᱚ ᱠᱚᱜᱮ ᱵᱚᱱ ᱵᱟᱲᱟᱭᱟ ᱥᱟᱦᱟᱱ ᱫᱚ ᱪᱮᱫ ᱠᱟᱹᱢᱤ ᱨᱮ ᱞᱟᱜᱟᱜᱼᱟ᱾ ᱥᱟᱦᱟᱱ ᱫᱚ ᱫᱟᱠᱟ ᱩᱛᱩᱭ ᱵᱟᱠᱷᱨᱟ ᱥᱮ ᱚᱱᱟ ᱫᱚ ᱡᱩᱨᱩᱜ ᱵᱟᱠᱷᱨᱟ, ᱚᱱᱟ ᱫᱚ ᱡᱮᱨᱮᱫ ᱵᱟᱠᱷᱨᱟ ᱥᱮᱵᱚᱱ ᱞᱚ ᱜᱤᱰᱤ ᱠᱟᱜᱼᱟ᱾ ᱚᱱᱠᱟ ᱞᱮᱠᱟᱜᱮ ᱡᱤᱥᱩᱭ ᱢᱮᱱᱫᱟ, ᱡᱩᱫᱤ ᱤᱧ ᱨᱮ ᱡᱚᱲᱟᱣ ᱟᱯᱮ ᱵᱟᱯᱮ ᱛᱟᱦᱮᱱ ᱠᱷᱟᱱ, ᱟᱯᱮ ᱦᱚᱸ ᱟᱛᱢᱟ ᱥᱮᱫ ᱞᱮᱠᱟ ᱛᱮᱯᱮ ᱨᱚᱦᱚᱲᱚᱜᱼᱟ, ᱟᱨ ᱯᱮ ᱨᱚᱦᱚᱲ ᱞᱮᱱᱠᱷᱟᱱ ᱟᱯᱮ ᱫᱚ ᱪᱮᱫ ᱠᱟᱹᱢᱤ ᱨᱮᱦᱚᱸ ᱵᱟᱯᱮ ᱦᱩᱭ ᱫᱟᱲᱮᱭᱟᱜᱼᱟ᱾ ᱟᱯᱮ ᱫᱚ ᱚᱱᱟ ᱱᱚᱨᱚᱠ ᱥᱮᱸᱜᱮᱞ ᱨᱮ ᱵᱚᱞᱚᱜ ᱞᱮᱠ ᱦᱚᱲ ᱯᱮ ᱦᱩᱭᱩᱜᱼᱟ᱾ ᱚᱱᱟᱛᱮ ᱡᱤᱥᱩᱭ ᱢᱮᱱᱫᱟ, ᱡᱮᱞᱮᱠᱟ ᱫᱟᱨᱠᱷᱟ ᱱᱟᱹᱲᱤ ᱠᱷᱚᱱ ᱚᱱᱟ ᱰᱟᱹᱨ ᱠᱚ ᱚᱪᱚᱜ ᱞᱮᱱᱠᱷᱟᱡ ᱫᱚ ᱛᱤᱥ ᱦᱚᱸ ᱚᱱᱟ ᱨᱮᱫᱚ ᱡᱚ ᱵᱟᱝ ᱦᱩᱭ ᱫᱟᱲᱮᱭᱟᱜᱼᱟ, ᱚᱱᱠᱟ ᱞᱮᱠᱟᱜᱮ ᱟᱵᱚ ᱦᱚᱸ ᱡᱤᱥᱩ ᱴᱷᱮᱱ ᱠᱷᱚᱱ ᱵᱚᱱ ᱯᱷᱟᱨᱟᱠ ᱞᱮᱱᱠᱷᱟᱡ ᱥᱮ ᱟᱵᱚᱣᱟᱜ ᱚᱠᱟᱴᱟᱜ ᱥᱚᱢᱵᱚᱱᱫᱷ ᱢᱮᱱᱟᱜᱼᱟ ᱡᱤᱥᱩ ᱛᱩᱞᱩᱡ, ᱚᱱᱟ ᱵᱟᱝ ᱛᱟᱦᱮᱱ ᱠᱷᱟᱱ ᱟᱵᱚ ᱫᱚ ᱛᱤᱥ ᱦᱚᱸ ᱵᱟᱵᱚᱱ ᱡᱚ ᱵᱟᱦᱟ ᱫᱟᱲᱮᱭᱟᱜᱼᱟ᱾ ᱚᱱᱟᱛᱮ ᱡᱤᱥᱩᱭ ᱢᱮᱱᱫᱟ, "ᱤᱧ ᱛᱩᱞᱩᱡ ᱡᱚᱲᱟᱣ ᱛᱟᱦᱮᱱ ᱯᱮ, ᱟᱨ ᱵᱟᱠᱷᱟᱡ ᱫᱚ ᱤᱧ ᱵᱮᱜᱚᱨ ᱛᱮᱫᱚ ᱟᱯᱮ ᱫᱚ ᱪᱮᱫ ᱦᱚᱸ ᱵᱟᱯᱮ ᱪᱤᱠᱟ ᱫᱟᱲᱮᱭᱟᱜᱼᱟ᱾" ᱛᱮᱦᱮᱧ ᱵᱚᱭᱦᱟ ᱟᱨ ᱢᱤᱥᱨᱟ ᱠᱚ, ᱟᱵᱚ ᱫᱚ ᱡᱤᱥᱩ ᱛᱩᱞᱩᱡ ᱡᱮᱢᱚᱱ ᱵᱚᱱ ᱡᱚᱲᱟᱣ ᱵᱚᱱ ᱛᱟᱦᱮᱱ, ᱟᱨ ᱡᱤᱥᱩ ᱛᱩᱞᱩᱡ ᱡᱚᱲᱟᱣ ᱵᱚᱱ ᱛᱟᱦᱮᱱ ᱠᱷᱟᱱ ᱟᱵᱚ ᱫᱚ ᱟᱭᱢᱟ ᱞᱮᱠᱟᱱᱟᱜ ᱡᱚ ᱵᱚᱱ ᱟᱹᱜᱩᱭᱟ᱾ ᱟᱵᱚ ᱫᱚ ᱤᱥᱚᱨᱮ ᱵᱷᱚᱨ ᱵᱚᱱᱟ, ᱡᱚᱛᱚ ᱥᱮᱫ ᱛᱮᱜᱮ ᱵᱚᱱ ᱞᱟᱦᱟᱜᱼᱟ, ᱥᱤᱠᱪᱷᱟ ᱥᱮᱫ ᱞᱮᱠᱟᱛᱮ, ᱫᱷᱚᱱ ᱥᱚᱢᱯᱚᱛᱤ ᱥᱮᱫ ᱞᱮᱠᱟᱛᱮ, ᱥᱮ ᱚᱠᱟᱴᱟᱜ ᱜᱷᱟᱨᱚᱸᱡᱽ ᱨᱮ ᱚᱥᱟᱱᱛᱤ ᱢᱮᱱᱟᱜ, ᱚᱱᱟ ᱦᱚᱸ ᱪᱟᱞᱟᱜᱼᱟ ᱟᱨ ᱤᱥᱚᱨᱟᱜ ᱥᱟᱱᱛᱤ ᱟᱵᱚ ᱛᱟᱞᱟᱨᱮ ᱛᱟᱦᱮᱱᱟ᱾ ᱚᱱᱟᱛᱮ ᱡᱤᱥᱩᱭ ᱢᱮᱱᱫᱟ, "ᱤᱧ ᱛᱩᱞᱩᱡ ᱡᱚᱲᱟᱣ ᱛᱟᱦᱮᱱ ᱯᱮ, ᱟᱨ ᱤᱧ ᱛᱩᱞᱩᱡ ᱡᱚᱲᱟᱣ ᱯᱮ ᱛᱟᱦᱮᱱ ᱠᱷᱟᱡ ᱫᱚ ᱟᱯᱮ ᱯᱮ ᱡᱚᱜᱼᱟ, ᱟᱨ ᱟᱭᱢᱟ ᱞᱮᱠᱟᱱᱟᱜ ᱡᱚ ᱯᱮ ᱟᱹᱜᱩᱭᱟ, ᱟᱹᱰᱤ ᱰᱷᱮᱨ ᱡᱚ ᱯᱮ ᱟᱹᱜᱩᱭᱟ᱾" ᱭᱟᱱᱤ ᱡᱤᱥᱩᱭ ᱢᱮᱱᱫᱟᱭ, "ᱤᱧ ᱫᱚ ᱡᱚᱛᱚ ᱥᱮᱫ ᱞᱮᱠᱟᱛᱮᱧ ᱵᱷᱚᱨ ᱯᱮᱭᱟ ᱟᱨ ᱟᱯᱮᱭᱟᱜ ᱡᱤᱭᱚᱱ ᱨᱮ ᱪᱮᱫ ᱨᱮᱭᱟᱜ ᱦᱚᱸ ᱚᱠᱩᱞᱟᱹᱱ ᱫᱚ ᱵᱟᱝ ᱦᱩᱭᱩᱜᱼᱟ᱾ ᱵᱚᱭᱦᱟ ᱟᱨ ᱢᱤᱥᱨᱟ ᱠᱚ, ᱛᱮᱦᱮᱧ ᱚᱠᱟᱴᱟᱜ ᱱᱚᱣᱟ ᱤᱥᱚᱨᱟᱜ ᱵᱷᱟᱜᱮ ᱥᱚᱢᱵᱟᱫ ᱯᱮ ᱟᱸᱡᱚᱢᱮᱫ ᱠᱟᱱ, ᱱᱚᱣᱟ ᱫᱚ ᱟᱢ ᱵᱟᱠᱷᱨᱟ ᱠᱟᱱ ᱜᱮᱭᱟ ᱥᱮ ᱟᱯᱮ ᱵᱟᱠᱷᱨᱟ ᱠᱟᱱ ᱜᱮᱭᱟ᱾ ᱪᱮᱫᱟᱜ ᱡᱮ ᱤᱥᱚᱨ ᱵᱮᱜᱚᱨ ᱛᱮᱫᱚ ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱛᱮᱦᱮᱧ ᱟᱵᱚᱣᱟᱜ ᱡᱤᱭᱚᱱ ᱨᱮᱭᱟᱜ ᱥᱟᱱᱟᱢ ᱞᱮᱠᱟᱱᱟᱜ ᱵᱟᱹᱲᱤᱡ ᱠᱟᱹᱢᱤ ᱠᱚ ᱫᱮᱭᱟ ᱜᱤᱰᱤ ᱠᱟᱜ ᱡᱟᱹᱨᱩᱲ ᱛᱟᱵᱚᱱᱟ᱾ ᱟᱨ ᱵᱟᱹᱲᱤᱡ ᱠᱟᱹᱢᱤ ᱠᱚ ᱫᱮᱭᱟ ᱜᱤᱰᱤ ᱠᱟᱛᱮ ᱤᱥᱚᱨ ᱛᱩᱞᱩᱡ ᱡᱮᱢᱚᱱ ᱵᱚᱱ ᱡᱚᱲᱟᱣ ᱵᱚᱱ ᱛᱟᱦᱮᱱ, ᱡᱤᱥᱩ ᱛᱩᱞᱩᱡ ᱡᱮᱢᱚᱱ ᱵᱚᱱ ᱡᱚᱲᱟᱣ ᱛᱟᱦᱮᱱ, ᱛᱚᱵᱮ ᱫᱚ ᱟᱵᱚ ᱫᱚ ᱥᱟᱹᱨᱤᱜᱮ ᱡᱤᱭᱚᱱ ᱤᱥᱚᱨᱟᱜ ᱵᱷᱚᱨ ᱫᱚᱵᱚᱱ ᱧᱟᱢ ᱜᱮᱭᱟ᱾ ᱪᱮᱫᱟᱜ ᱡᱮ ᱡᱤᱥᱩᱭ ᱢᱮᱱᱫᱟᱭ, "ᱤᱧ ᱛᱩᱞᱩᱡ ᱡᱚᱲᱟᱣ ᱯᱮ ᱛᱟᱦᱮᱱ ᱠᱷᱟᱡ ᱟᱯᱮ ᱫᱚᱯᱮ ᱡᱚᱜᱼᱟ ᱟᱨ ᱟᱭᱢᱟ ᱞᱮᱠᱟᱱᱟᱜ ᱵᱷᱚᱨ ᱯᱮ ᱧᱟᱢᱟ᱾" ᱛᱮᱦᱮᱧ ᱱᱚᱣᱟ ᱡᱤᱥᱩᱣᱟᱜ ᱡᱤᱭᱚᱱ ᱠᱟᱛᱷᱟ ᱦᱚᱛᱮᱛᱮ ᱤᱥᱚᱨ ᱟᱯᱮ ᱡᱚᱛᱚ ᱠᱚ ᱟᱹᱰᱤ ᱟᱸᱴᱮ ᱵᱷᱚᱨᱮ ᱯᱮ ᱢᱟ᱾ ᱡᱚᱛᱚ ᱠᱚ ᱡᱤᱥᱩ ᱢᱟᱨᱟᱝ᱾